ᱥᱟᱱᱟᱢ ᱠᱷᱚᱱ ᱞᱟᱦᱟ, ᱥᱟᱱᱟᱢ ᱜᱟᱛᱮ ᱟᱨ ᱵᱚᱭᱦᱟ ᱠᱚ ᱱᱚᱣᱟ RLS Lakhindar YouTube ᱜᱷᱟᱨᱚᱸᱡᱽ ᱯᱟᱦᱴᱟ ᱠᱷᱚᱱᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱟᱸᱡᱚᱢ ᱥᱟᱸᱜᱮᱭᱟ ᱡᱤᱞᱤᱧ ᱦᱚᱨ ᱨᱩᱣᱟᱹᱲ ᱡᱚᱠᱷᱮᱡ ᱥᱤᱢ ᱠᱩᱴᱟᱹᱢ ᱵᱟᱠᱷᱮᱲ᱾ ᱡᱚᱠᱷᱚᱱ ᱡᱤᱞᱤᱧ ᱦᱚᱨ ᱵᱚᱱ ᱨᱩᱣᱟᱹᱲᱟ, ᱩᱱ ᱡᱚᱠᱷᱚᱱ ᱪᱮᱫ ᱞᱮᱠᱟ ᱥᱤᱢ ᱠᱩᱴᱟᱹᱢ ᱡᱚᱠᱷᱚᱱ ᱵᱚᱱ ᱵᱟᱠᱷᱮᱲᱟ, ᱚᱱᱟ ᱵᱟᱵᱚᱫ ᱜᱮ ᱛᱮᱦᱮᱧ ᱫᱚᱵᱚᱱ ᱟᱸᱡᱚᱢ ᱥᱟᱸᱜᱮᱭᱟ᱾ ᱤᱱᱟᱹ ᱠᱷᱟᱱ ᱵᱚᱱ ᱮᱛᱚᱦᱚᱵ ᱩᱛᱟᱹᱨᱟ᱾ ᱡᱚᱦᱟᱨ ᱜᱚᱸᱥᱟᱭ, ᱟᱢ ᱜᱮ, ᱚᱱᱟ ᱛᱟᱭᱚᱢ ᱧᱩᱛᱩᱢ, ᱡᱟᱦᱟᱸ ᱧᱩᱛᱩᱢ ᱛᱮ ᱱᱟᱦᱟᱜ ᱵᱷᱟᱸᱰᱟᱱ ᱵᱚᱱ ᱛᱩᱯᱩᱱ ᱠᱟᱱᱟ, ᱩᱱᱤᱭᱟᱜ ᱧᱩᱛᱩᱢ᱾ ᱤᱱᱟᱹ ᱛᱟᱭᱚᱢ, ᱱᱤᱛ ᱫᱚᱢ ᱵᱚᱸᱜᱟ ᱛᱟᱞᱟᱭᱮᱱ, ᱱᱮ ᱮᱱ ᱫᱚ ᱥᱤᱢ ᱪᱤᱭᱟᱹᱵ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱤᱱᱟᱹ ᱠᱟᱛᱮ ᱟᱞᱮ ᱦᱚᱸᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱜᱟᱲᱦᱟᱣ ᱦᱚᱪᱚᱭᱟ᱾ ᱫᱮ ᱮᱱ ᱫᱚ ᱦᱚᱨ ᱜᱤᱛᱤᱡ ᱵᱤᱨ ᱜᱤᱛᱤᱡ, ᱴᱟᱴᱠᱟ ᱟᱞᱚ ᱵᱷᱤᱞᱠᱤ ᱟᱞᱚ, ᱵᱤᱧ ᱠᱚ ᱠᱤᱫᱤᱧ ᱠᱚ ᱛᱮᱱ ᱠᱟᱠᱚ ᱞᱮᱱ ᱠᱟᱠᱚᱣᱟᱢ᱾ ᱫᱮ ᱮᱱ ᱫᱚ ᱦᱚᱭ ᱜᱮ ᱛᱤ ᱦᱚᱭ ᱜᱮ ᱡᱟᱸᱜᱟ, ᱢᱮᱲᱦᱮᱫ ᱛᱤ ᱢᱮᱲᱦᱮᱫ ᱡᱟᱸᱜᱟ, ᱟᱹᱭᱩᱨ ᱤᱫᱤ ᱥᱩᱛᱩᱜ ᱤᱫᱤ ᱛᱟᱞᱟ ᱚᱲᱟᱜ ᱴᱷᱟᱶ ᱜᱮᱢ ᱥᱮᱴᱮᱨ ᱠᱟᱞᱮᱭᱟ᱾ ᱡᱚᱦᱟᱨ᱾